ᱱᱚᱣᱟ ᱤᱭᱩᱴᱤᱭᱩᱵᱽ ᱪᱮᱱᱮᱞ ᱨᱤᱱ ᱥᱟᱱᱟᱢ ᱧᱮᱧᱮᱞᱤᱭᱟᱹ ᱯᱮᱲᱟ ᱠᱚ ᱡᱷᱚᱛᱚ ᱠᱚᱜᱮ ᱤᱧᱟᱹᱜ ᱞᱟᱥᱟᱬᱦᱮᱫ ᱜᱚᱰ ᱡᱚᱦᱟᱨ᱾ ᱛᱚ, ᱛᱮᱦᱮᱧᱟᱜ ᱢᱩᱛᱟᱹᱱ ᱫᱚ ᱦᱩᱭᱩᱜ ᱠᱟᱱᱟ ᱫᱷᱚᱨᱚᱢ᱾ ᱛᱚ, ᱡᱟᱦᱟᱸ ᱫᱷᱚᱨᱚᱢ ᱪᱮᱛᱟᱱ ᱨᱮ ᱡᱟᱦᱟᱱᱟᱜ ᱱᱤᱛᱚᱜ ᱨᱚᱲ ᱮᱛᱚᱦᱚᱵ ᱟᱠᱟᱱᱟ, ᱛᱚ, ᱡᱟᱦᱟᱱᱟᱜ ᱢᱟᱱᱚᱛᱟᱱ ᱫᱨᱳᱯᱚᱫᱤ ᱢᱩᱨᱢᱩ ᱛᱤᱠᱤᱱᱟᱜ ᱡᱟᱦᱟᱱᱟᱜ ᱟᱹᱠᱤᱱ ᱢᱤᱫᱴᱟᱝ, ᱟᱹᱠᱤᱱ ᱛᱤᱱ ᱡᱚᱠᱷᱚᱱ ᱱᱮᱣᱛᱟ ᱠᱤᱱ ᱧᱟᱢ ᱠᱮᱜᱼᱟ, ᱢᱤᱫᱴᱟᱝ ᱨᱟᱥᱴᱨᱚᱯᱚᱛᱤ ᱞᱮᱠᱟᱛᱮ ᱟᱹᱠᱤᱱ ᱱᱮᱣᱛᱟ ᱠᱤᱱ ᱧᱟᱢ ᱠᱮᱜᱼᱟ ᱵᱷᱟᱜᱽ ᱤᱫᱤ ᱞᱟᱹᱜᱤᱫ᱾ ᱛᱚ, ᱟᱹᱠᱤᱱ ᱮᱛᱚᱦᱚᱵ ᱠᱤᱱ ᱥᱮᱴᱮᱨᱮᱱᱟ ᱡᱟᱦᱮᱨ ᱜᱟᱲ ᱨᱮ ᱟᱹᱠᱤᱱ ᱜᱚᱰ ᱡᱚᱦᱟᱨᱚᱜ᱾ ᱤᱱᱟᱹ ᱛᱟᱭᱱᱚᱢ ᱠᱤᱱ ᱥᱮᱴᱮᱨᱮᱱᱟ ᱢᱩᱱᱫᱽᱨᱤ, ᱵᱚᱸᱜᱟ ᱢᱩᱱᱫᱽᱨᱤ ᱠᱤᱱ ᱥᱮᱴᱮᱨᱮᱱᱟ, ᱡᱟᱦᱟᱸ ᱨᱮ ᱱᱟᱦᱟᱜ ᱥᱚᱸᱰᱚ ᱦᱩᱲᱩ ᱠᱟᱛᱷᱟ ᱠᱚ ᱢᱮᱱ ᱟᱠᱟᱫᱟ᱾ ᱛᱚ, ᱚᱱᱟ ᱫᱚ ᱦᱩᱭᱩᱜ ᱠᱟᱱᱟ, ᱟᱹᱠᱤᱱ ᱫᱚ ᱵᱷᱩᱞ ᱫᱚ ᱵᱟᱹᱠᱤᱱ ᱵᱷᱩᱞ ᱟᱠᱟᱫᱼᱟ, ᱡᱮ ᱟᱵᱚᱣᱟᱜ ᱫᱷᱚᱨᱚᱢ ᱨᱮᱱᱟᱜ ᱦᱚᱸᱠᱤᱱ ᱢᱟᱱᱚᱛ ᱟᱠᱟᱫᱼᱟ, ᱢᱟᱹᱱ ᱠᱤᱱ ᱮᱢ ᱟᱠᱟᱫᱼᱟ, ᱟᱨ ᱟᱵᱚ ᱫᱷᱚᱨᱚᱢ ᱥᱟᱶᱛᱮ ᱟᱨ ᱡᱟᱦᱟᱸ ᱫᱷᱚᱨᱚᱢ ᱠᱚ ᱢᱮᱱᱟᱜᱼᱟ, ᱛᱚ, ᱚᱱᱟ ᱨᱮᱱᱟᱜ ᱡᱷᱚᱛᱚ ᱦᱚᱲᱟᱜ ᱢᱟᱹᱱ ᱠᱤᱱ ᱫᱚᱦᱚ ᱟᱠᱟᱫᱼᱟ᱾ ᱛᱚ, ᱱᱚᱣᱟ ᱫᱚ ᱦᱩᱭᱩᱜ ᱠᱟᱱᱟ, ᱟᱵᱚ ᱨᱟᱥᱴᱨᱚᱯᱚᱛᱤ ᱫᱚ ᱠᱷᱟᱹᱞᱤ ᱢᱤᱫ ᱦᱚᱲ, ᱢᱤᱫᱴᱮᱱ ᱡᱟᱹᱛᱤ, ᱢᱤᱫᱴᱮᱱ ᱫᱷᱚᱨᱚᱢ ᱫᱚ ᱵᱟᱭ ᱧᱮᱞᱮᱭᱟ, ᱩᱱᱤ ᱫᱚ ᱡᱷᱚᱛᱚ ᱡᱟᱹᱛᱤ, ᱡᱷᱚᱛᱚ ᱱᱚᱣᱟ ᱵᱷᱟᱨᱚᱛ ᱫᱤᱥᱚᱢ ᱨᱮ ᱡᱷᱚᱛᱚ ᱦᱚᱲ ᱞᱟᱹᱜᱤᱫ ᱮ ᱦᱩᱭᱩᱜᱼᱟ ᱩᱱᱤ ᱫᱚ᱾ ᱚᱱᱟ ᱠᱷᱟᱹᱛᱤᱨ ᱛᱮ, ᱛᱚ, ᱚᱱᱟ ᱫᱚ ᱟᱹᱠᱤᱱᱟᱜ ᱵᱟᱹᱲᱤᱡ ᱫᱚ ᱵᱟᱝ ᱠᱟᱱᱟ᱾ ᱛᱚ, ᱟᱵᱚᱣᱟᱜ ᱢᱮᱱ ᱞᱮᱠᱷᱟᱱ, ᱟᱵᱚ ᱦᱚᱸ ᱟᱵᱚ ᱫᱷᱚᱨᱚᱢ ᱰᱟᱦᱟᱨ ᱛᱮ ᱚᱠᱟ ᱞᱮᱠᱟ ᱵᱚᱱ ᱛᱟᱲᱟᱢᱟ, ᱚᱱᱟ ᱫᱚ ᱟᱹᱞᱤᱧ ᱢᱤᱫᱴᱟᱝ ᱥᱮᱨᱮᱧ ᱢᱟᱫᱽᱫᱷᱚᱢ ᱛᱮ ᱟᱯᱮ ᱞᱤᱧ ᱞᱟᱹᱭ ᱥᱚᱫᱚᱨ ᱟᱯᱮ ᱠᱟᱱᱟ᱾ ᱛᱚᱵᱮ ᱠᱷᱟᱱ ᱢᱟ᱾ ᱥᱩᱴ ᱥᱟᱴ ᱦᱚᱨᱚᱜᱽ ᱢᱮ, ᱵᱚᱸᱜᱟ ᱢᱩᱱᱫᱽᱨᱤ ᱥᱮᱱᱚᱜ ᱢᱮ᱾ ᱥᱩᱴ ᱥᱟᱴ ᱦᱚᱨᱚᱜᱽ ᱢᱮ, ᱵᱚᱸᱜᱟ ᱢᱩᱱᱫᱽᱨᱤ ᱥᱮᱱᱚᱜ ᱢᱮ᱾ ᱱᱚᱝᱠᱟᱱ ᱜᱮᱭᱟ ᱥᱟᱨᱱᱟ ᱫᱷᱚᱨᱚᱢ, ᱠᱟᱪᱟ ᱡᱷᱟᱹᱞ ᱥᱟᱹᱲᱤ ᱦᱚᱨᱚᱜ ᱟᱞᱚᱢ ᱵᱟᱹᱜᱤ᱾ ᱱᱚᱝᱠᱟᱱ ᱜᱮᱭᱟ ᱥᱟᱨᱱᱟ ᱫᱷᱚᱨᱚᱢ, ᱠᱟᱪᱟ ᱡᱷᱟᱹᱞ ᱥᱟᱹᱲᱤ ᱦᱚᱨᱚᱜ ᱟᱞᱚᱢ ᱵᱟᱹᱜᱤ᱾ ᱫᱷᱩᱬᱟᱹ ᱫᱷᱩᱯ ᱞᱟᱜᱟᱣ ᱢᱮ, ᱵᱚᱸᱜᱟ ᱵᱩᱨᱩ ᱥᱮᱵᱟ ᱠᱚ ᱢᱮ᱾ ᱫᱷᱩᱬᱟᱹ ᱫᱷᱩᱯ ᱞᱟᱜᱟᱣ ᱢᱮ, ᱵᱚᱸᱜᱟ ᱵᱩᱨᱩ ᱥᱮᱵᱟ ᱠᱚ ᱢᱮ᱾ ᱱᱚᱝᱠᱟᱱ ᱜᱮᱭᱟ ᱥᱟᱨᱱᱟ ᱫᱷᱚᱨᱚᱢ, ᱡᱟᱦᱮᱨ ᱜᱟᱲ ᱫᱚ ᱛᱤᱥ ᱦᱚᱸ ᱟᱞᱚᱢ ᱵᱟᱹᱜᱤ᱾ ᱱᱚᱝᱠᱟᱱ ᱜᱮᱭᱟ ᱥᱟᱨᱱᱟ ᱫᱷᱚᱨᱚᱢ, ᱡᱟᱦᱮᱨ ᱜᱟᱲ ᱫᱚ ᱛᱤᱥ ᱦᱚᱸ ᱟᱞᱚᱢ ᱵᱟᱹᱜᱤ᱾ ᱛᱚᱵᱮ ᱠᱷᱟᱱ ᱥᱟᱱᱟᱢ ᱧᱮᱧᱮᱞᱤᱭᱟᱹ ᱯᱮᱲᱟ ᱠᱚ, ᱡᱚᱛᱚ ᱦᱚᱲᱤᱧ ᱱᱮᱦᱚᱨ ᱠᱟᱱᱟ ᱡᱮ ᱱᱚᱣᱟ ᱥᱮᱨᱮᱧ ᱨᱮᱱᱟᱜ ᱡᱚᱛᱷᱟᱛ ᱫᱚ ᱛᱤᱱᱟᱹᱝ ᱥᱟᱺᱜᱤᱧ ᱫᱷᱟᱹᱵᱤᱡ ᱥᱟᱹᱨᱤ, ᱚᱱᱟ ᱫᱚ ᱟᱯᱮ ᱠᱚᱢᱮᱱᱴ ᱠᱟᱛᱮ ᱯᱮ ᱡᱟᱱᱟᱣᱤᱧᱟ᱾ ᱟᱨ ᱡᱩᱫᱤ ᱱᱚᱣᱟ ᱴᱷᱤᱠ ᱯᱮ ᱵᱩᱡᱷᱟᱹᱣᱮᱫᱼᱟ, ᱛᱚᱵᱮ ᱠᱷᱟᱱ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟᱱ ᱜᱮ ᱟᱵᱚ ᱠᱚ ᱵᱟᱠᱷᱨᱟ, ᱟᱵᱚ ᱫᱷᱚᱨᱚᱢ ᱡᱟᱹᱛᱤ ᱥᱟᱶᱛᱟ ᱵᱟᱠᱷᱨᱟ ᱥᱤᱠᱷᱤᱛᱟᱱ ᱢᱩᱛᱟᱹᱱ ᱟᱹᱜᱩ ᱠᱟᱛᱮ ᱞᱤᱧ ᱦᱤᱡᱩᱜᱼᱟ ᱟᱯᱮ ᱠᱚ ᱥᱟᱢᱱᱟ ᱨᱮ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾